Hello friends, welcome back to my channel. ᱟᱨ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟ ᱤᱧ ᱡᱷᱚᱛᱚ ᱦᱚᱲ ᱵᱮᱥ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱟᱨ ᱛᱮᱦᱮᱧ ᱫᱚ ᱤᱧ ᱠᱳᱱᱳ ᱵᱞᱚᱜ ᱵᱷᱤᱰᱤᱭᱳ ᱫᱚ ᱵᱟᱹᱧ ᱥᱩᱴ ᱮᱜᱼᱟ᱾ ᱟᱨ ᱛᱮᱦᱮᱧ ᱫᱚ ᱤᱧ ᱫᱚ ᱟᱯᱮᱭᱟᱜ ᱠᱚᱢᱮᱱᱴ ᱨᱮᱱᱟᱜ ᱨᱤᱯᱞᱟᱭ ᱤᱧ ᱮᱢᱟ᱾ ᱛᱚ ᱡᱷᱚᱛᱚ ᱠᱷᱚᱱ ᱢᱟᱲᱟᱝ ᱨᱮ ᱯᱨᱚᱛᱤᱢᱟ ᱢᱩᱨᱢᱩ ᱚᱞ ᱟᱠᱟᱫᱼᱟᱭ, "ᱨᱤᱭᱮᱞᱤ ᱱᱟᱭᱤᱥ ᱵᱞᱚᱜ᱾" ᱯᱨᱚᱛᱤᱢᱟ ᱢᱩᱨᱢᱩ, thank U. ᱤᱱᱟᱹ ᱛᱟᱭᱚᱢ ᱢᱳᱦᱚᱱ ᱦᱟᱸᱥᱫᱟ ᱠᱚᱢᱮᱱᱴ ᱟᱠᱟᱫ, "ᱟᱹᱰᱤ ᱱᱟᱯᱟᱭ ᱵᱞᱚᱜ, ᱚᱞ ᱫᱟ ᱵᱮᱥᱴ᱾" ᱢᱳᱦᱚᱱ ᱦᱮᱢᱵᱨᱚᱢ, thank U. ᱤᱱᱟᱹ ᱛᱟᱭᱚᱢ ᱨᱮᱱᱩᱠᱟ ᱥᱚᱨᱮᱱ ᱠᱚᱢᱮᱱᱴ ᱟᱠᱟᱫᱼᱟᱭ, "ᱟᱯ ᱵᱚᱦᱩᱛ ᱠᱷᱩᱵᱥᱩᱨᱚᱛ ᱦᱮ ᱫᱤ", ᱦᱳ ᱫᱤ ᱥᱮ ᱦᱮ ᱫᱤ, ᱦᱤᱱᱫᱤ, ᱤᱧᱟᱹᱜ ᱦᱤᱱᱫᱤ᱾ ᱛᱚ ᱨᱮᱱᱩᱠᱟ ᱥᱚᱨᱮᱱ, ᱟᱹᱵᱤᱱ ᱟᱹᱰᱤ ᱟᱹᱰᱤ ᱥᱟᱨᱦᱟᱣ, ᱟᱹᱵᱤᱱ ᱵᱤᱱ ᱠᱩᱥᱤ ᱟᱠᱟᱫ ᱞᱤᱧᱟ ᱚᱱᱟ ᱠᱷᱟᱹᱛᱤᱨ ᱛᱮ᱾ ᱟᱨ ᱤᱱᱟᱹ ᱛᱟᱭᱚᱢ ᱠᱤᱥᱠᱩ ᱚᱱᱞᱟᱭᱤᱱ ᱦᱮᱞᱯ ᱚᱞ ᱟᱠᱟᱫᱼᱟᱭ, "ᱱᱟᱭᱤᱥ ᱵᱷᱤᱰᱤᱭᱳ ᱫᱤᱫᱤ, ᱟᱹᱰᱤ ᱱᱟᱯᱟᱭ ᱵᱞᱚᱜ᱾" ᱠᱤᱥᱠᱩ ᱚᱱᱞᱟᱭᱤᱱ ᱦᱮᱞᱯ, thank U, ᱟᱹᱵᱤᱱ ᱟᱹᱞᱤᱧᱟᱜ ᱵᱞᱚᱜ ᱵᱤᱱ ᱠᱩᱥᱤ ᱠᱟᱣᱟ ᱚᱱᱟ ᱠᱷᱟᱹᱛᱤᱨ ᱛᱮ᱾ ᱤᱱᱟᱹ ᱛᱟᱭᱚᱢ ᱠᱨᱤᱥᱱᱟ, ᱦᱚᱭᱛᱳ ᱵᱟ CH ᱚᱞ ᱢᱮᱱᱟᱜᱼᱟ, ᱪᱟᱸᱫᱽ ᱢᱟᱨᱰᱤ ᱦᱩᱭᱩᱜᱼᱟ ᱦᱚᱭᱛᱳ, ᱠᱨᱤᱥᱱᱟ ᱪᱟᱸᱫᱽ ᱢᱟᱨᱰᱤ᱾ ᱛᱚ ᱫᱤᱥᱚᱢ ᱫᱚ ᱚᱠᱟᱨᱮ ᱛᱟᱯᱮ ᱫᱤᱫᱤ? ᱛᱚ ᱠᱨᱤᱥᱱᱟ, ᱟᱹᱞᱤᱧ ᱱᱚᱣᱟ ᱠᱚᱥᱪᱮᱱ ᱨᱮᱱᱟᱜ ᱮᱱᱥᱟᱨ ᱫᱚ ᱞᱟᱦᱟ ᱨᱮᱜᱮ ᱞᱤᱧ ᱮᱢ ᱟᱠᱟᱫᱼᱟ᱾ ᱟᱨ ᱟᱞᱮᱭᱟᱜ ᱫᱤᱥᱚᱢ ᱫᱚ ᱦᱩᱭᱩᱜ ᱠᱟᱱᱟ ᱱᱤᱛᱚᱜ ᱤᱧ ᱡᱟᱦᱟᱸ ᱨᱤᱧ ᱛᱟᱦᱮᱱ ᱠᱟᱱᱟ, ᱚᱱᱟ ᱠᱚᱞᱞᱟᱱᱤ ᱨᱮ᱾ ᱤᱱᱟᱹ ᱛᱟᱭᱚᱢ ᱚᱱᱩᱡᱽ ᱢᱟᱨᱟᱱᱰᱤ ᱚᱞ ᱟᱠᱟᱫ, "ᱟᱹᱰᱤ ᱵᱮᱥ ᱵᱞᱚᱜ ᱛᱟᱢ᱾" ᱛᱚ ᱚᱱᱩᱡᱽ ᱢᱟᱨᱟᱱᱰᱤ, ᱟᱹᱰᱤ ᱟᱹᱰᱤ ᱥᱟᱨᱦᱟᱣ, ᱟᱹᱵᱤᱱ ᱟᱹᱞᱤᱧᱟᱜ ᱵᱞᱚᱜ ᱵᱤᱱ ᱠᱩᱥᱤ ᱠᱟᱣᱟ᱾ ᱤᱱᱟᱹ ᱛᱟᱭᱚᱢ ᱫᱷᱟᱱᱩ ᱥᱚᱨᱮᱱ ᱚᱞ ᱟᱠᱟᱫ, "ᱟᱹᱰᱤ ᱟᱹᱰᱤ ᱥᱟᱨᱦᱟᱣ ᱜᱮ᱾" ᱫᱷᱟᱱᱩ ᱥᱚᱨᱮᱱ, ᱟᱹᱵᱤᱱ ᱦᱚᱸ ᱟᱹᱰᱤ ᱟᱹᱰᱤ ᱥᱟᱨᱦᱟᱣ ᱟᱹᱞᱤᱧᱟᱜ ᱵᱞᱚᱜ ᱧᱮᱞ ᱞᱟᱹᱜᱤᱫ ᱛᱮ᱾ ᱟᱨ ᱤᱱᱟᱹ ᱛᱟᱭᱚᱢ ᱥᱩᱱᱤᱛᱟ ᱦᱟᱸᱥᱫᱟ ᱚᱞ ᱟᱠᱟᱫ, "ᱟᱹᱰᱤ ᱱᱟᱯᱟᱭ᱾" ᱤᱱᱟᱹ ᱛᱟᱭᱚᱢ ᱥᱩᱱᱤᱛᱟ ᱦᱟᱸᱥᱫᱟ ᱚᱞ ᱟᱠᱟᱫ, "ᱟᱹᱰᱤ ᱱᱟᱯᱟᱭ, ᱪᱟᱥᱵᱟᱥ ᱫᱚ ᱵᱟᱝ ᱵᱟᱹᱜᱤ ᱫᱚᱨᱠᱟᱨ, ᱱᱚᱝᱠᱟ ᱜᱮ ᱪᱷᱩᱴᱟᱹᱜ ᱢᱮ᱾" ᱛᱚ ᱥᱩᱱᱤᱛᱟ ᱦᱟᱸᱥᱫᱟ, ᱦᱳᱭ, ᱪᱷᱩᱴᱟᱹᱣ ᱢᱟ ᱫᱚᱨᱠᱟᱨ ᱜᱮ, ᱚᱲᱟᱜ ᱨᱮᱱᱟᱜ ᱪᱟᱥᱵᱟᱥ ᱛᱟᱦᱮᱱ ᱠᱷᱟᱱ ᱠᱟᱹᱴᱤᱡ ᱢᱟ ᱠᱟᱹᱢᱤ ᱢᱟ ᱦᱩᱭᱩᱜ ᱜᱮᱭᱟ᱾ ᱛᱚ ᱤᱱᱟᱹ ᱛᱟᱭᱚᱢ ᱵᱟᱥᱠᱮ ᱥᱴᱟᱨ ᱚᱞ ᱟᱠᱟᱫ, "ᱚᱠᱟ ᱫᱤᱥᱚᱢ ᱨᱮ ᱱᱚᱣᱟ ᱫᱚ?" ᱛᱚ ᱵᱟᱥᱠᱮ ᱥᱴᱟᱨ, ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ ᱨᱮᱱᱟᱜ ᱱᱚᱫᱤᱭᱟ ᱰᱤᱥᱴᱨᱤᱠᱴ ᱨᱮᱱᱟᱜ ᱠᱚᱞᱞᱟᱱᱤ ᱨᱮ᱾ ᱤᱱᱟᱹ ᱛᱟᱭᱚᱢ ᱩᱥᱟ ᱦᱟᱸᱥᱫᱟ ᱚᱞ ᱟᱠᱟᱫ, "ᱟᱹᱰᱤ ᱱᱟᱯᱟᱭ, ᱟᱹᱛᱩ ᱫᱚ ᱚᱠᱟᱨᱮ?" ᱛᱚ ᱩᱥᱟ ᱦᱟᱸᱥᱫᱟ, ᱟᱹᱰᱤ ᱟᱹᱰᱤ ᱥᱟᱨᱦᱟᱣ᱾ ᱟᱨ ᱟᱹᱛᱩ ᱫᱚ ᱚᱠᱟᱨᱮ? ᱟᱞᱮᱭᱟᱜ ᱟᱹᱛᱩ ᱫᱚ ᱞᱟᱦᱟ ᱨᱮᱜᱮᱧ ᱞᱟᱹᱭ ᱠᱮᱜᱼᱟ, ᱠᱚᱞᱭᱟᱱᱤ ᱨᱮ᱾ ᱟᱨ ᱡᱚᱦᱟᱨ ᱟᱹᱵᱤᱱ ᱦᱚᱸ᱾ ᱤᱱᱟᱹ ᱛᱟᱭᱚᱢ ᱢᱚᱢᱚᱛᱟ ᱠᱩᱢᱟᱨᱤ ᱚᱞ ᱟᱠᱟᱫᱼᱟᱭ, "मुझे आप बहुत अच्छी लगती हो।" ᱢᱚᱢᱚᱛᱟ ᱠᱩᱢᱟᱨᱤ, thank you. Paresh Hembrom ᱚᱞ ᱟᱠᱟᱫᱼᱟᱭ, "ᱟᱹᱰᱤ ᱱᱟᱯᱟᱭ ᱦᱩᱭ ᱟᱠᱟᱱᱟ, ᱢᱮᱱᱠᱷᱟᱱ ᱚᱠᱟ ᱡᱟᱭᱜᱟ, ᱚᱠᱟ ᱰᱤᱥᱴᱨᱤᱠᱴ?" ᱤᱧ ᱫᱚ ᱯᱩᱨᱩᱞᱤᱭᱟ᱾ ᱛᱚ ᱯᱚᱨᱮᱥ ᱦᱮᱢᱵᱨᱚᱢ, ᱴᱷᱤᱠ ᱜᱮᱭᱟ, ᱱᱚᱣᱟ ᱫᱚ ᱳᱭᱮᱥᱴ ᱵᱮᱝᱜᱚᱞ ᱨᱮᱱᱟᱜ ᱱᱚᱫᱤᱭᱟ ᱰᱤᱥᱴᱨᱤᱠᱴ ᱟᱨ ᱠᱚᱞᱭᱟᱱᱤ ᱠᱟᱱᱟ᱾ ᱤᱱᱟᱹ ᱛᱟᱭᱚᱢ ᱥᱩᱱᱤᱞ ᱦᱮᱢᱵᱨᱚᱢ ᱚᱞ ᱟᱠᱟᱫᱼᱟᱭ, "ᱠᱩᱱᱟᱹᱢᱤ ᱫᱤᱫᱤ, ᱟᱢ ᱟᱹᱰᱤ ᱱᱟᱯᱟᱭ ᱧᱮᱞᱚᱜ ᱟᱢ᱾" ᱛᱚ ᱥᱩᱱᱤᱞ ᱦᱮᱢᱵᱨᱚᱢ, thank you. ᱛᱚ ᱥᱩᱱᱤᱞ ᱦᱮᱢᱵᱨᱚᱢ, thank you. ᱟᱨ ᱤᱱᱟᱹ ᱛᱟᱭᱚᱢ ᱯᱤᱥ ᱴᱤᱭᱩᱵ ᱵᱟᱝᱞᱟᱫᱮᱥ ᱚᱞ ᱟᱠᱟᱫᱼᱟᱭ, "Wow, beautiful, I am from Bangladesh." ᱛᱚ thank you. ᱤᱱᱟᱹ ᱛᱟᱭᱚᱢ ᱢᱚᱱᱳᱡᱽ ᱠᱩᱢᱟᱨ ᱦᱟᱸᱥᱫᱟ ᱚᱞ ᱟᱠᱟᱫᱼᱟᱭ, "ᱵᱟᱵᱟ ᱨᱮ ᱵᱟᱵᱟ, ᱱᱩᱱᱟᱹᱜ ᱜᱟᱱ ᱡᱤᱱᱤᱥ ᱢᱮᱠᱟᱯ ᱞᱟᱹᱜᱤᱫ, ᱱᱚᱣᱟ ᱵᱚᱛᱚᱨ ᱛᱮᱜᱮ ᱛᱚ ᱵᱟᱹᱧ ᱵᱟᱯᱞᱟᱜ ᱠᱟᱱᱟ᱾" ᱛᱚ ᱢᱚᱱᱳᱡᱽ ᱠᱩᱢᱟᱨ, ᱟᱞᱚᱢ ᱵᱟᱯᱞᱟᱜᱼᱟ᱾ ᱤᱱᱟᱹ ᱛᱟᱭᱚᱢ ᱢᱟᱱᱚᱥᱤ ᱫᱮ ᱚᱞ ᱟᱠᱟᱫᱼᱟᱭ, "You are so beautiful." Manosi De, thank you. ᱤᱱᱟᱹ ᱛᱟᱭᱚᱢ ᱵᱟᱵᱩᱨᱟᱢ ᱦᱟᱸᱥᱫᱟ ᱚᱞ ᱟᱠᱟᱫᱼᱟᱭ, "ᱚᱠᱟ ᱟᱹᱛᱩ?" ᱛᱚ ᱞᱟᱦᱟ ᱨᱮᱜᱮᱧ ᱞᱟᱹᱭ ᱠᱮᱜᱼᱟ ᱚᱠᱟ ᱟᱹᱛᱩ᱾ ᱟᱨ ᱨᱩᱢᱟ ᱢᱩᱨᱢᱩ ᱚᱞ ᱟᱠᱟᱫᱼᱟᱭ, "ᱟᱹᱰᱤ ᱢᱚᱡᱽ ᱵᱩᱡᱷᱟᱹᱣ ᱠᱟᱱᱟ᱾" ᱨᱩᱢᱟ ᱢᱩᱨᱢᱩ, thank you. ᱱᱤᱭᱟᱹ ᱞᱟᱦᱟ ᱦᱚᱸ ᱥᱟᱭᱮᱫ ᱟᱹᱵᱤᱱᱟᱜ ᱠᱚᱢᱮᱱᱴ ᱤᱧ ᱨᱤᱯᱞᱟᱭ ᱠᱮᱜᱼᱟ᱾ ᱟᱨ ᱤᱱᱟᱹ ᱛᱟᱭᱚᱢ ᱚᱞ ᱟᱠᱟᱫ ᱢᱟᱫᱷᱚᱵᱤ ᱴᱩᱰᱩ, "ᱟᱹᱰᱤ ᱢᱚᱡᱽ ᱜᱮ ᱟᱹᱵᱤᱱᱟᱜ ᱱᱚᱣᱟ ᱵᱷᱤᱰᱤᱭᱳ᱾" ᱛᱚ ᱢᱟᱫᱷᱚᱵᱤ ᱴᱩᱰᱩ, thank you, ᱟᱹᱵᱤᱱ ᱵᱤᱱ ᱠᱩᱥᱤ ᱠᱟᱣᱟ ᱟᱹᱞᱤᱧᱟᱜ ᱵᱞᱚᱜ᱾ ᱟᱨ ᱜᱳᱵᱤᱱᱫᱟ ᱥᱚᱨᱮᱱ ᱚᱞ ᱟᱠᱟᱫᱼᱟᱭ, "ᱵᱤᱴᱤ ᱜᱤᱫᱽᱨᱟᱹ ᱟᱹᱰᱤ ᱵᱮᱥ ᱜᱮ ᱨᱚᱲ ᱜᱮᱭᱟᱭ, ᱟᱭᱢᱟ ᱟᱹᱰᱤ ᱥᱟᱨᱦᱟᱣ᱾" ᱛᱚ ᱜᱳᱵᱤᱱᱫᱟ ᱥᱚᱨᱮᱱ, ᱟᱹᱵᱤᱱ ᱟᱹᱰᱤ ᱟᱹᱰᱤ ᱥᱟᱨᱦᱟᱣ᱾ ᱟᱥᱚᱞᱮ ᱥᱤᱠᱲᱤᱡ ᱠᱚ ᱜᱮᱨᱤᱧ ᱠᱟᱱᱟ ᱱᱤᱛᱚᱜ, ᱟᱹᱭᱩᱵ ᱦᱤᱡᱩᱜ ᱠᱟᱱᱟ ᱛᱚ, ᱚᱱᱟ ᱠᱷᱟᱹᱛᱤᱨ ᱛᱮ᱾ ᱤᱱᱟᱹ ᱛᱟᱭᱚᱢ ᱱᱤᱨᱢᱚᱞᱟ ᱢᱩᱨᱢᱩ ᱚᱞ ᱟᱠᱟᱫᱼᱟᱭ, "ᱟᱹᱰᱤ ᱢᱚᱡᱽ ᱵᱷᱚᱭᱮᱥ ᱛᱟᱢ, I love it." Nirmala Murmu, thank you, ᱟᱢ ᱤᱧᱟᱹᱜ ᱵᱷᱚᱭᱮᱥ ᱮᱢ ᱠᱩᱥᱤ ᱠᱟᱣᱟ ᱚᱱᱟ ᱠᱷᱟᱹᱛᱤᱨ ᱛᱮ᱾ ᱟᱨ ᱨᱮᱭᱟᱜ ᱟᱹᱰᱤ ᱜᱟᱱ ᱢᱮᱱᱟᱜᱼᱟ᱾ ᱨᱚᱧᱡᱚᱱ ᱢᱩᱨᱢᱩ ᱚᱞ ᱟᱠᱟᱫᱼᱟᱭ, ᱫᱤᱫᱤ ᱟᱹᱰᱤ ᱢᱚᱡᱽ ᱵᱞᱚᱜ᱾ ᱨᱚᱧᱡᱚᱱ ᱢᱩᱨᱢᱩ, thank you, ᱟᱹᱵᱤᱱ ᱵᱞᱚᱜ ᱵᱤᱱ ᱠᱩᱥᱤ ᱠᱟᱜᱼᱟ ᱚᱱᱟ ᱠᱷᱟᱹᱛᱤᱨ ᱛᱮ᱾ ᱨᱮᱱᱩᱠᱟ ᱥᱚᱨᱮᱱ ᱚᱞ ᱟᱠᱟᱫᱼᱟᱭ, आपकी बेटी बहुत क्यूट है। ᱛᱚ ᱨᱮᱱᱩᱠᱟ ᱥᱚᱨᱮᱱ, thank you. ᱟᱨ ᱵᱟᱵᱩᱞᱟᱞ ᱦᱮᱢᱵᱨᱚᱢ ᱚᱞ ᱟᱠᱟᱫᱼᱟᱭ, ᱱᱚᱣᱟ ᱫᱚ ᱪᱮᱫ ᱵᱟᱯᱞᱟ ᱦᱩᱭᱩᱜ ᱠᱟᱱᱟ? ᱚᱱᱟ ᱵᱤᱴᱤᱭᱟᱜ ᱡᱟᱦᱟᱸ ᱥᱮᱛᱟ ᱵᱟᱯᱞᱟ ᱨᱮᱱᱟᱜ ᱵᱷᱤᱰᱤᱭᱳᱧ ᱟᱯᱞᱳᱰ ᱞᱮᱫ ᱛᱟᱦᱮᱸᱫ ᱚᱱᱟᱨᱮ᱾ ᱛᱚ ᱵᱟᱵᱩᱞᱟᱞ ᱦᱮᱢᱵᱨᱚᱢ, ᱱᱚᱣᱟ ᱫᱚ ᱵᱟᱰᱟᱭᱟᱵᱤᱱ ᱥᱮ ᱵᱟᱝᱟ? ᱛᱚ ᱱᱚᱣᱟ ᱫᱚ ᱥᱮᱛᱟ ᱵᱟᱯᱞᱟ ᱠᱟᱱᱟ᱾ ᱛᱚ ᱡᱩᱫᱤ ᱟᱹᱵᱤᱱ ᱱᱚᱣᱟ ᱵᱟᱹᱵᱤᱱ ᱵᱟᱰᱟᱭ ᱠᱷᱟᱱ ᱠᱚᱢᱮᱱᱴ ᱨᱮ ᱞᱟᱹᱭ ᱵᱤᱱ, ᱤᱧ ᱱᱚᱣᱟ ᱱᱤᱭᱮ ᱱᱮᱠᱥᱴ ᱴᱟᱭᱤᱢ ᱨᱮ ᱯᱩᱨᱟᱹ ᱮᱠᱫᱚᱢ ᱢᱟᱲᱟᱝ ᱠᱷᱚᱱ ᱢᱩᱪᱟᱹᱫ ᱫᱷᱟᱹᱨᱤᱡ ᱵᱩᱡᱷᱟᱹᱣ ᱠᱟᱛᱮᱧ ᱞᱟᱹᱭ ᱟᱹᱵᱤᱱᱟ᱾ ᱤᱱᱟᱹ ᱛᱟᱭᱚᱢ ᱵᱟᱵᱩᱞᱟᱞ ᱦᱮᱢᱵᱨᱚᱢ ᱚᱞ ᱟᱠᱟᱫᱼᱟ, ᱦᱤᱞᱤ ᱫᱟᱹᱭ, ᱱᱚᱣᱟ ᱫᱚ ᱚᱠᱟ ᱨᱮᱱᱟᱜ ᱪᱮᱫ ᱟᱹᱛᱩ ᱠᱟᱱ ᱛᱟᱯᱮᱭᱟ? ᱛᱚ ᱤᱧᱟᱹᱜ ᱡᱟᱱᱟᱢ ᱚᱲᱟᱜ ᱨᱮᱱᱟᱜ ᱡᱟᱦᱟᱸ ᱵᱞᱚᱜ ᱤᱧ ᱵᱮᱱᱟᱣ ᱞᱮᱫ ᱫᱚ, ᱛᱚ ᱚᱱᱟᱨᱮ ᱠᱚᱢᱮᱱᱴ ᱞᱮᱫ ᱛᱟᱦᱮᱸᱫ᱾ ᱛᱚ ᱚᱱᱟ ᱫᱚ ᱦᱩᱭᱩᱜ ᱠᱟᱱᱟ ᱤᱧᱟᱹᱜ ᱟᱭᱳᱼᱵᱟᱵᱟ ᱚᱲᱟᱜ, ᱚᱱᱟ ᱫᱚ ᱦᱩᱭᱩᱜ ᱠᱟᱱᱟ ᱯᱩᱨᱵᱚ ᱵᱚᱨᱫᱷᱚᱢᱟᱱ, ᱰᱤᱥᱴᱨᱤᱠᱴ ᱦᱩᱭᱩᱜ ᱠᱟᱱᱟ ᱯᱩᱨᱵᱚ ᱵᱚᱨᱫᱷᱚᱢᱟᱱ, ᱱᱟᱫᱚᱱᱜᱷᱟᱴ ᱵᱚᱞᱮ ᱢᱤᱫᱴᱟᱝ ᱡᱟᱭᱜᱟ ᱢᱮᱱᱟᱜᱼᱟ ᱚᱸᱰᱮ᱾ ᱚᱠᱚᱭ ᱠᱚ ᱚᱱᱟ ᱥᱩᱨ ᱨᱮᱱ ᱠᱟᱱ ᱠᱷᱟᱱ ᱯᱮ ᱠᱚᱢᱮᱱᱴ ᱨᱮ ᱞᱟᱹᱭ ᱯᱮ᱾ ᱤᱱᱟᱹ ᱛᱟᱭᱚᱢ ᱞᱚᱠᱥᱢᱚᱱ ᱦᱟᱸᱥᱫᱟ ᱚᱞ ᱟᱠᱟᱫᱼᱟᱭ, ᱮ ᱦᱤᱞᱤ, ᱟᱹᱰᱤ ᱜᱮ ᱱᱟᱯᱟᱭ ᱨᱚᱲ ᱫᱚ ᱛᱟᱢ ᱥᱟᱹᱨᱤ ᱜᱮ᱾ ᱛᱚ ᱞᱚᱠᱷᱚᱱ ᱦᱟᱸᱥᱫᱟ, thank you, ᱟᱹᱵᱤᱱ ᱟᱹᱞᱤᱧᱟᱜ ᱨᱚᱲ ᱵᱤᱱ ᱠᱩᱥᱤ ᱠᱟᱣᱜᱼᱟ ᱚᱱᱟ ᱠᱷᱟᱹᱛᱤᱨ ᱛᱮ᱾ ᱤᱱᱟᱹ ᱛᱟᱭᱚᱢ ᱵᱷᱤᱢ ᱦᱟᱸᱥᱫᱟ ᱚᱞ ᱟᱠᱟᱫᱼᱟᱭ, ᱟᱹᱰᱤ ᱱᱟᱯᱟᱭ ᱦᱤᱞᱤ᱾ ᱵᱷᱤᱢ ᱦᱟᱸᱥᱫᱟ, thank you, ᱟᱹᱵᱤᱱ ᱟᱹᱞᱤᱧᱟᱜ ᱵᱞᱚᱜ ᱵᱤᱱ ᱠᱩᱥᱤ ᱠᱟᱣᱜᱼᱟ᱾ ᱟᱨ ᱤᱱᱟᱹ ᱛᱟᱭᱚᱢ ᱢᱩᱱᱥᱩᱱ ᱥᱤᱡᱚᱱ ᱚᱞ ᱟᱠᱟᱫᱼᱟᱭ, ᱟᱹᱰᱤ ᱱᱟᱯᱟᱭ ᱵᱳᱫᱤ᱾ ᱛᱚ ᱢᱩᱱᱥᱩᱱ ᱥᱤᱡᱚᱱ, thank you. ᱤᱱᱟᱹ ᱛᱟᱭᱚᱢ ᱯᱚᱨᱮᱥ ᱦᱮᱢᱵᱨᱚᱢ ᱠᱚᱢᱮᱱᱴ ᱟᱠᱟᱫ, ᱚᱠᱟᱨᱮᱱ, ᱚᱠᱟ ᱡᱟᱭᱜᱟ? ᱛᱚ ᱯᱚᱨᱮᱥ ᱦᱮᱢᱵᱨᱚᱢ, ᱞᱟᱹᱭ ᱠᱮᱜ ᱤᱧ, ᱤᱧᱟᱹᱜ ᱟᱭᱳᱼᱵᱟᱵᱟ ᱚᱲᱟᱜ ᱫᱚ ᱦᱩᱭᱩᱜ ᱠᱟᱱᱟ ᱯᱩᱨᱵᱚ ᱵᱚᱨᱫᱷᱚᱢᱟᱱ ᱨᱮᱱᱟᱜ ᱱᱟᱫᱚᱱᱜᱷᱟᱴ ᱵᱚᱞᱮ ᱢᱤᱫᱴᱟᱝ ᱡᱟᱭᱜᱟ ᱢᱮᱱᱟᱜᱼᱟ ᱱᱚᱰᱮ, ᱟᱨ ᱤᱧᱟᱹᱜ ᱡᱟᱶᱟᱭ ᱚᱲᱟᱜ ᱫᱚ ᱦᱩᱭᱩᱜ ᱠᱟᱱᱟ ᱱᱚᱫᱤᱭᱟ ᱰᱤᱥᱴᱨᱤᱠᱴ ᱨᱮᱱᱟᱜ ᱠᱚᱞᱞᱟᱱᱤ ᱨᱮ᱾ ᱤᱱᱟᱹ ᱛᱟᱭᱚᱢ ᱵᱷᱤᱢ ᱦᱟᱸᱥᱫᱟ ᱚᱞ ᱟᱠᱟᱫ, ᱦᱤᱞᱤ, ᱟᱢᱟᱜ ᱨᱚᱲ ᱞᱟᱸᱫᱟ ᱤᱧᱟᱹᱜ ᱡᱤᱣᱤ ᱠᱷᱚᱱ ᱦᱚᱸ ᱵᱟᱹᱲᱛᱤᱧ ᱠᱩᱥᱤᱭᱟᱜ ᱛᱟᱢᱟ, ᱤᱧᱟᱹᱜ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱛᱚ ᱵᱷᱤᱢ ᱦᱟᱸᱥᱫᱟ, ᱟᱹᱵᱤᱱ ᱦᱚᱸ ᱟᱹᱰᱤ ᱟᱹᱰᱤ ᱥᱟᱨᱦᱟᱣ ᱤᱧᱟᱹᱜ ᱵᱷᱤᱰᱤᱭᱳ ᱧᱮᱞ ᱞᱟᱹᱜᱤᱫ ᱛᱮ᱾ ᱤᱱᱟᱹ ᱛᱟᱭᱚᱢ ᱥᱩᱱᱤᱞ ᱠᱤᱥᱠᱩ ᱠᱚᱢᱮᱱᱴ ᱟᱠᱟᱫ, "ᱟᱹᱰᱤ ᱱᱟᱯᱟᱭ ᱦᱩᱭ ᱟᱠᱟᱱᱟ, ᱡᱚᱦᱟᱨ᱾" ᱥᱩᱱᱤᱞ ᱠᱤᱥᱠᱩ, ᱟᱹᱵᱤᱱ ᱦᱚᱸ ᱟᱹᱰᱤ ᱟᱹᱰᱤ ᱥᱟᱨᱦᱟᱣ, ᱟᱹᱞᱤᱧᱟᱜ ᱵᱞᱚᱜ ᱵᱤᱱ ᱠᱩᱥᱤ ᱠᱟᱣᱟ ᱚᱱᱟ ᱠᱷᱟᱹᱛᱤᱨ ᱛᱮ᱾ ᱤᱱᱟᱹ ᱛᱟᱭᱚᱢ ᱥᱤᱛᱟ ᱢᱟᱨᱰᱤ ᱚᱞ ᱟᱠᱟᱫᱟᱭ, "ᱣᱟᱣ, ᱟᱹᱰᱤ ᱵᱮᱥᱴ ᱵᱷᱤᱰᱤᱭᱳ ᱦᱩᱭᱮᱱᱟ, ᱵᱟᱦᱟ ᱞᱟᱜᱟᱣ ᱠᱟᱛᱮ ᱟᱹᱰᱤ ᱱᱟᱯᱟᱭ ᱜᱮᱢ ᱧᱮᱞᱚᱜ ᱠᱟᱱᱟ, ᱟᱨ ᱵᱟᱹᱵᱩ ᱵᱟᱹᱦᱩ ᱦᱚᱸ ᱟᱹᱰᱤ ᱱᱟᱯᱟᱭᱟᱭ᱾ आपका वीडियो देखने का हमेशा वेट रहता है। 28 December was my birthday. Okay, bye bye. I am waiting for your next vlog. Happy New Year and your family." ᱛᱚ ᱥᱤᱛᱟ ᱢᱟᱨᱟᱱᱰᱤ, ᱟᱹᱵᱤᱱ ᱟᱹᱰᱤ ᱟᱹᱰᱤ ᱥᱟᱨᱦᱟᱣ, ᱟᱹᱞᱤᱧᱟᱜ ᱵᱞᱚᱜ ᱵᱤᱱ ᱠᱩᱥᱤ ᱠᱟᱣᱟ ᱚᱱᱟ ᱠᱷᱟᱹᱛᱤᱨ ᱛᱮ᱾ ᱤᱱᱟᱹ ᱛᱟᱭᱚᱢ ᱢᱚᱦᱚᱱᱛᱚ ᱢᱩᱨᱢᱩ ᱠᱩᱞᱤ ᱠᱟᱫᱤᱧᱟᱭ, "ᱫᱤᱫᱤ, ᱚᱲᱟᱜ ᱛᱟᱢ ᱫᱚ ᱚᱠᱟᱨᱮ ᱟᱨ ᱥᱟᱵᱥᱠᱨᱟᱭᱵᱟᱨ ᱛᱤᱱᱟᱹᱜ ᱠᱚ ᱦᱩᱭ ᱠᱟᱱᱟ? ᱵᱟᱠᱚ ᱧᱮᱞᱚᱜ ᱠᱟᱱᱟ ᱚᱱᱟᱛᱮ᱾" ᱛᱚ ᱢᱚᱦᱚᱱᱛᱚ ᱢᱩᱨᱢᱩ, ᱤᱧ ᱨᱮᱱ ᱥᱟᱵᱥᱠᱨᱟᱭᱵᱟᱨ ᱫᱚ ᱨᱤᱥᱮᱱᱴ ᱜᱮ, ᱢᱟᱱᱮ ᱛᱮᱦᱮᱧ ᱜᱮ 1K ᱦᱩᱭ ᱠᱟᱱᱟ᱾ ᱛᱚ ᱤᱱᱟᱹ ᱛᱟᱭᱚᱢ ᱥᱟᱱᱛᱟᱞᱤ ᱵᱞᱚᱜᱟᱨ ᱢᱟᱱᱚᱥᱤ ᱠᱤᱥᱠᱩ ᱚᱞ ᱟᱠᱟᱫᱟᱭ, "ᱟᱹᱰᱤ ᱱᱟᱯᱟᱭ᱾" ᱥᱟᱱᱛᱟᱞᱤ ᱵᱞᱚᱜᱟᱨ ᱢᱟᱱᱚᱥᱤ ᱠᱤᱥᱠᱩ, ᱟᱹᱰᱤ ᱟᱹᱰᱤ ᱥᱟᱨᱦᱟᱣ, ᱟᱹᱵᱤᱱ ᱟᱹᱞᱤᱧᱟᱜ ᱵᱞᱚᱜ ᱵᱤᱱ ᱠᱩᱥᱤ ᱠᱟᱜᱼᱟ ᱚᱱᱟ ᱠᱷᱟᱹᱛᱤᱨ ᱛᱮ᱾ ᱟᱨ ᱤᱱᱟᱹ ᱛᱟᱭᱚᱢ ᱢᱟᱦᱤᱵᱚᱝᱥᱤ ᱯᱮᱡᱽ ᱚᱞ ᱟᱠᱟᱫᱟᱭ, "ᱥᱢᱟᱨᱴ ᱵᱤᱴᱤ ᱛᱟᱵᱤᱱ᱾" ᱢᱟᱦᱤᱵᱚᱝᱥᱤ ᱯᱮᱡᱽ, thank U. ᱤᱱᱟᱹ ᱛᱟᱭᱚᱢ ᱢᱤᱛᱷᱩᱣᱟᱥ ᱢᱩᱨᱢᱩ ᱚᱞ ᱟᱠᱟᱫᱟᱭ, "ᱫᱤᱥᱚᱢ ᱫᱚ ᱚᱠᱟᱨᱮ?" ᱛᱚ ᱢᱤᱛᱷᱩᱣᱟᱥ ᱢᱩᱨᱢᱩ, ᱤᱧ ᱞᱟᱦᱟ ᱨᱮᱜᱮ ᱱᱚᱣᱟ ᱨᱮᱱᱟᱜ ᱟᱱᱥᱟᱨ ᱤᱧ ᱮᱢ ᱟᱠᱟᱫᱼᱟ᱾ ᱟᱨ ᱤᱱᱟᱹ ᱛᱟᱭᱚᱢ ᱠᱚᱢᱮᱱᱴ ᱟᱠᱟᱫᱟᱭ ᱦᱮᱢᱵᱨᱚᱢ ᱴᱮᱠ, "ᱟᱹᱰᱤ ᱵᱮᱥ ᱠᱩᱱᱟᱹᱢᱤ ᱫᱤᱫᱤ, ᱮᱨᱤᱭᱟ ᱨᱮᱭᱟᱜ ᱵᱷᱤᱰᱤᱭᱳ ᱫᱚ ᱵᱮᱱᱟᱣ ᱢᱮ᱾" ᱛᱚ ᱦᱮᱢᱵᱨᱚᱢ ᱴᱮᱠ, ᱴᱷᱤᱠ ᱜᱮᱭᱟ, ᱱᱮᱠᱥᱴ ᱴᱟᱭᱤᱢ ᱤᱧ ᱮᱨᱤᱭᱟ ᱨᱮᱭᱟᱜ ᱵᱷᱤᱰᱤᱭᱳ ᱦᱚᱸᱧ ᱵᱮᱱᱟᱣᱟ᱾ ᱤᱱᱟᱹ ᱛᱟᱭᱚᱢ ᱢᱟᱦᱤᱵᱚᱝᱥᱤ ᱯᱮᱡᱽ ᱚᱞ ᱟᱠᱟᱫᱟᱭ, "Hi Kunami, I like your natural facial very much." ᱛᱚ ᱢᱟᱦᱤᱵᱚᱝᱥᱤ ᱯᱮᱡᱽ, thank U. ᱛᱚ ᱱᱚᱜᱼᱚᱭ ᱛᱟᱦᱮᱸ ᱠᱟᱱᱟ ᱤᱧᱟᱹᱜ ᱛᱮᱦᱮᱧᱟᱜ ᱵᱷᱤᱰᱤᱭᱳ᱾ ᱟᱯᱮ ᱯᱮ ᱠᱩᱥᱤᱭᱟᱠᱟᱫ ᱠᱷᱟᱱ ᱞᱟᱭᱤᱠ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ ᱪᱮᱱᱮᱞ ᱨᱮ ᱱᱟᱣᱟ ᱯᱮ ᱦᱮᱡ ᱠᱟᱱ ᱠᱷᱟᱱ᱾ ᱟᱨ ᱱᱚᱝᱠᱟ ᱜᱮ ᱠᱚᱢᱮᱱᱴ ᱛᱟᱵᱚᱱ ᱯᱮ᱾ ᱤᱧ ᱟᱯᱮᱭᱟᱜ ᱠᱚᱢᱮᱱᱴ ᱯᱟᱲᱦᱟᱣ ᱠᱟᱛᱮ ᱟᱹᱰᱤ ᱪᱮᱦᱨᱟᱧ ᱵᱩᱡᱷᱟᱹᱣ ᱜᱮᱭᱟ, ᱟᱹᱰᱤ ᱵᱮᱥᱤᱧ ᱵᱩᱡᱷᱟᱹᱣ ᱜᱮᱭᱟ᱾ ᱛᱚ ᱚᱱᱟᱛᱮ ᱠᱚᱢᱮᱱᱴ ᱫᱚ ᱵᱟᱹᱧ ᱨᱤᱯᱞᱟᱭ ᱨᱮᱦᱚᱸ ᱠᱚᱢᱮᱱᱴ ᱫᱚ ᱟᱞᱚᱯᱮ ᱥᱴᱚᱯᱟ, ᱠᱚᱢᱮᱱᱴ ᱯᱮ᱾ ᱟᱨ ᱤᱧ ᱱᱚᱝᱠᱟ ᱜᱮ ᱵᱷᱤᱰᱤᱭᱳ ᱵᱮᱱᱟᱣ ᱠᱟᱛᱮ ᱤᱧ ᱡᱷᱚᱛᱚ ᱠᱚᱢᱮᱱᱴ ᱨᱮᱱᱟᱜ ᱟᱱᱥᱟᱨ ᱮᱢ ᱨᱮᱱᱟᱜ ᱤᱧ ᱪᱮᱥᱴᱟᱭᱟ᱾ ᱛᱚ ᱛᱮᱦᱮᱧ ᱫᱚ ᱱᱚᱰᱮ ᱜᱮ ᱤᱧᱟᱹᱜ ᱱᱚᱣᱟ ᱵᱷᱤᱰᱤᱭᱳᱧ ᱢᱩᱪᱟᱹᱫᱮᱜᱼᱟ᱾ ᱟᱨ ᱱᱟᱯᱟᱭ ᱛᱟᱦᱮᱱ ᱛᱟᱵᱚᱱ ᱯᱮ, ᱧᱟᱯᱟᱢ ᱟᱵᱚᱱ ᱟᱨᱦᱚᱸ ᱱᱮᱠᱥᱴ ᱵᱷᱤᱰᱤᱭᱳ ᱨᱮ᱾ ᱵᱟᱭ ᱵᱟᱭ᱾